ᱥᱮᱫᱟᱭ ᱡᱟᱦᱟᱸ ᱫᱚ ᱯᱟᱹᱨᱤᱥ ᱯᱟᱹᱨᱤᱥ ᱠᱚ ᱫᱩᱞᱟᱹᱲ ᱫᱩᱯᱞᱟᱹᱲᱮᱫ ᱛᱟᱦᱮᱱ ᱠᱷᱟᱱ, ᱥᱮ ᱯᱟᱹᱨᱤᱥ ᱯᱟᱹᱨᱤᱥ ᱡᱟᱦᱟᱸ ᱞᱮᱠᱟ ᱵᱟᱹᱲᱤᱡ ᱠᱚ ᱠᱟᱹᱢᱤ ᱛᱟᱹᱱᱤᱡ ᱞᱮᱠᱷᱟᱱ, ᱛᱚ ᱩᱱᱠᱩ ᱫᱚᱠᱚ ᱜᱚᱡ ᱮᱫ ᱠᱚ ᱛᱟᱦᱮᱱᱟ᱾ ᱟᱨ ᱜᱚᱡ ᱠᱟᱛᱮ ᱟᱹᱣᱲᱤ ᱵᱤᱨ ᱜᱟᱡᱟᱲ ᱨᱮᱠᱚ ᱛᱚᱯᱟ ᱜᱤᱰᱤ ᱠᱟᱠᱚ ᱠᱟᱱ ᱛᱟᱦᱮᱱᱟ᱾ ᱪᱮᱫᱟᱜ ᱥᱮ ᱩᱱᱠᱩ ᱫᱚ ᱟᱵᱚ ᱟᱛᱳ ᱨᱮᱱᱟᱝ ᱡᱟᱦᱟᱸᱴᱟᱜ ᱢᱤᱫᱴᱮᱱ ᱢᱟᱲᱜᱷᱟᱹᱴᱤ ᱛᱟᱦᱮᱱ ᱠᱟᱱᱟ, ᱚᱸᱰᱮ ᱫᱚ ᱵᱟᱠᱚ ᱛᱚᱯᱟᱭᱮᱫ ᱠᱚ ᱛᱟᱦᱮᱱᱟ᱾ ᱪᱮᱫᱟᱜ ᱥᱮ ᱩᱱᱠᱩ ᱫᱚ ᱵᱚᱱ ᱵᱟᱰᱟᱭ ᱠᱷᱟᱱ ᱥᱚᱢᱟᱡᱽ ᱨᱮ ᱵᱟᱹᱲᱤᱡ ᱠᱚ ᱠᱟᱹᱢᱤ ᱟᱠᱟᱫ ᱛᱟᱦᱮᱱᱟ, ᱛᱚ ᱚᱱᱟ ᱠᱷᱟᱹᱛᱤᱨ ᱛᱮ ᱩᱱᱠᱩ ᱫᱚ ᱟᱛᱳ ᱨᱮᱱᱟᱝ ᱢᱟᱲᱜᱷᱟᱹᱴᱤ ᱛᱟᱦᱮᱱ ᱠᱟᱱᱟ, ᱚᱸᱰᱮ ᱫᱚ ᱵᱟᱠᱚ ᱛᱚᱯᱟᱭᱮᱫ ᱠᱚ ᱛᱟᱦᱮᱱᱟ᱾ ᱡᱚᱦᱟᱨ ᱜᱮ ᱟᱯᱮ ᱡᱚᱛᱚ ᱠᱚ ᱱᱚᱣᱟ ᱥᱟᱶᱛᱟ ᱜᱮᱭᱟᱱ ᱚᱯᱷᱤᱥᱤᱭᱟᱞ ᱪᱮᱱᱮᱞ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱛᱤᱦᱤᱧ ᱤᱧ ᱟᱨ ᱢᱤᱫᱴᱮᱡ ᱱᱟᱣᱟ ᱵᱷᱤᱰᱤᱭᱳᱧ ᱟᱹᱜᱩ ᱟᱠᱟᱫ ᱛᱟᱵᱚᱱᱟ᱾ ᱛᱚ ᱟᱵᱚ ᱵᱚᱱ ᱧᱮᱞᱟ, ᱛᱤᱦᱤᱧᱟᱜ ᱵᱷᱤᱰᱤᱭᱳ ᱫᱚ, ᱟᱵᱚ ᱵᱚᱱ ᱧᱮᱞ ᱟᱠᱟᱫᱟ ᱵᱤᱨ ᱠᱚᱨᱮ, ᱦᱚᱨ ᱟᱲᱮ ᱟᱲᱮᱛᱮ ᱫᱚᱢᱮ ᱜᱟᱱ ᱫᱷᱤᱨᱤ ᱰᱟᱹᱝ ᱠᱚᱜ ᱠᱟᱱᱟ᱾ ᱜᱤᱰᱤ ᱫᱷᱤᱨᱤ, ᱡᱟᱦᱟᱸ ᱫᱚ ᱜᱤᱰᱤ ᱫᱷᱤᱨᱤ ᱧᱩᱛᱩᱢ ᱛᱮᱠᱚ ᱢᱮᱛᱟᱜ ᱠᱟᱱᱟ᱾ ᱛᱚ ᱚᱱᱟ ᱫᱚ ᱟᱵᱚ ᱰᱷᱮᱨ ᱜᱟᱱ ᱦᱚᱲ ᱵᱚᱱ ᱟᱸᱡᱚᱢ ᱟᱠᱟᱫᱼᱟ ᱥᱮᱵᱚᱱ ᱧᱮᱞ ᱟᱠᱟᱫᱟ, ᱡᱟᱦᱟᱸ ᱠᱚ ᱵᱤᱨ ᱨᱮ ᱢᱮᱱᱟᱜᱼᱟ ᱚᱱᱠᱟ ᱦᱚᱨ ᱟᱲᱮ ᱨᱮᱜᱮ ᱚᱱᱟ ᱦᱚᱸ ᱰᱟᱹᱝ ᱢᱮᱱᱟᱜᱼᱟ᱾ ᱛᱚ ᱟᱵᱚ ᱵᱚᱱ ᱵᱟᱲᱟᱭᱟ ᱛᱤᱦᱤᱧ ᱱᱚᱣᱟ ᱜᱤᱰᱤ ᱫᱷᱤᱨᱤ ᱫᱚ ᱪᱮᱫᱟᱜ ᱦᱩᱭ ᱠᱟᱱᱟ ᱟᱨ ᱜᱤᱰᱤ ᱫᱷᱤᱨᱤ ᱪᱮᱫᱟᱜ ᱠᱚ ᱢᱮᱛᱟᱜ ᱠᱟᱱᱟ᱾ ᱟᱵᱚ ᱵᱚᱱ ᱵᱟᱲᱟᱭ ᱠᱷᱟᱱ ᱱᱚᱣᱟ ᱫᱷᱟᱹᱨᱛᱤ ᱨᱮ ᱡᱟᱦᱟᱱᱟᱜ ᱜᱮ ᱚᱱᱠᱟ ᱢᱮᱱᱟᱜ ᱠᱷᱟᱡ ᱫᱚ ᱡᱟᱦᱟᱸᱴᱟᱜ ᱚᱱᱟ ᱵᱟᱠᱷᱨᱟ ᱛᱮ ᱠᱩᱪ ᱨᱚᱦᱚᱥᱭᱚ ᱫᱚ ᱢᱮᱱᱟᱜ ᱜᱮᱭᱟ᱾ ᱛᱚ ᱛᱤᱦᱤᱧ ᱵᱚᱱ ᱧᱮᱞᱟ ᱚᱱᱟ ᱜᱤᱰᱤ ᱫᱷᱤᱨᱤ ᱵᱟᱠᱷᱨᱟ ᱜᱮ, ᱟᱹᱠᱷᱤᱨ ᱜᱤᱰᱤ ᱫᱷᱤᱨᱤ ᱫᱚ ᱪᱮᱫᱟᱜ ᱠᱚ ᱢᱮᱛᱟᱜ ᱠᱟᱱᱟ ᱟᱨ ᱪᱮᱫ ᱞᱟᱹᱜᱤᱫ ᱚᱱᱟ ᱫᱷᱤᱨᱤ ᱫᱚ ᱰᱟᱹᱝ ᱠᱟᱜᱼᱟ ᱠᱚ᱾ ᱟᱨ ᱚᱱᱟ ᱦᱚᱨᱛᱮ ᱡᱟᱦᱟᱸᱭ ᱜᱮᱠᱚ ᱛᱟᱜᱚᱜ ᱠᱷᱟᱱ ᱢᱤᱫᱴᱟᱝ ᱫᱷᱤᱨᱤ ᱫᱚᱠᱚ ᱪᱟᱯᱟᱫ ᱦᱚᱴᱚᱣᱟᱜᱼᱟ ᱟᱨ ᱠᱚ ᱢᱮᱱᱟ ᱢᱮᱱᱛᱮ, "ᱱᱮ ᱜᱤᱰᱤ ᱫᱷᱤᱨᱤ ᱟᱛᱟᱝ ᱛᱤᱧ ᱢᱮ, ᱤᱧ ᱡᱟᱦᱟᱱ ᱠᱟᱢ ᱞᱟᱹᱜᱤᱫ ᱤᱧ ᱪᱟᱞᱟᱜ ᱠᱟᱱᱟ, ᱚᱱᱟ ᱠᱟᱢ ᱦᱩᱭ ᱠᱚᱜ ᱛᱤᱧ ᱢᱟ, ᱤᱧᱟᱹᱝ ᱡᱟᱛᱨᱟ ᱫᱚ ᱵᱮᱱᱟᱣ ᱠᱚᱜ ᱛᱤᱧ ᱢᱟ᱾" ᱱᱚᱝᱠᱟ ᱢᱮᱱ ᱠᱟᱛᱮ ᱚᱱᱟ ᱦᱚᱨ ᱛᱮᱠᱚ ᱛᱟᱜ ᱪᱟᱞᱟᱜ ᱠᱟᱱᱟ᱾ ᱛᱚ ᱛᱤᱦᱤᱧ ᱫᱚ ᱚᱱᱟ ᱵᱟᱠᱷᱨᱟ ᱛᱮᱜᱮ ᱵᱚᱱ ᱵᱟᱰᱟᱭᱟ, ᱟᱹᱠᱷᱤᱨ ᱜᱤᱰᱤ ᱫᱷᱤᱨᱤ ᱫᱚ ᱪᱮᱫᱟᱜ ᱠᱚ ᱢᱮᱛᱟᱜ ᱠᱟᱱᱟ ᱟᱨ ᱪᱮᱫ ᱞᱟᱹᱜᱤᱫ ᱜᱤᱰᱤ ᱫᱷᱤᱨᱤ ᱡᱟᱢᱟᱣ ᱟᱠᱟᱱᱟ᱾ ᱛᱚ ᱵᱟᱝᱢᱟ ᱥᱮᱫᱟᱭ ᱠᱚ ᱞᱟᱹᱭᱟ, ᱟᱵᱚᱨᱮᱱ ᱯᱩᱨᱵᱚᱡᱽ ᱠᱚ ᱠᱚ ᱞᱟᱹᱭᱮᱫ ᱛᱟᱦᱮᱱᱟ, ᱥᱮᱫᱟᱭ ᱡᱟᱦᱟᱸ ᱫᱚ ᱯᱟᱹᱨᱤᱥ ᱯᱟᱹᱨᱤᱥ ᱠᱚ ᱫᱩᱞᱟᱹᱲ ᱫᱩᱯᱞᱟᱹᱲᱮᱫ ᱛᱟᱦᱮᱱ ᱠᱷᱟᱱ, ᱥᱮ ᱯᱟᱹᱨᱤᱥ ᱯᱟᱹᱨᱤᱥ ᱡᱟᱦᱟᱸ ᱞᱮᱠᱟ ᱵᱟᱹᱲᱤᱡ ᱠᱚ ᱠᱟᱹᱢᱤ ᱛᱟᱹᱱᱤᱡ ᱞᱮᱠᱷᱟᱱ, ᱛᱚ ᱩᱱᱠᱩ ᱫᱚᱠᱚ ᱜᱚᱡ ᱮᱫ ᱠᱚ ᱛᱟᱦᱮᱱᱟ᱾ ᱟᱨ ᱜᱚᱡ ᱠᱟᱛᱮ ᱟᱹᱣᱲᱤ ᱵᱤᱨ ᱜᱟᱡᱟᱲ ᱨᱮᱠᱚ ᱛᱚᱯᱟ ᱜᱤᱰᱤ ᱠᱟᱠᱚ ᱠᱟᱱ ᱛᱟᱦᱮᱱᱟ᱾ ᱪᱮᱫᱟᱜ ᱥᱮ ᱩᱱᱠᱩ ᱫᱚ ᱟᱵᱚ ᱟᱛᱳ ᱨᱮᱱᱟᱝ ᱡᱟᱦᱟᱸᱴᱟᱜ ᱢᱤᱫᱴᱮᱱ ᱢᱟᱲᱜᱷᱟᱹᱴᱤ ᱛᱟᱦᱮᱱ ᱠᱟᱱᱟ, ᱚᱸᱰᱮ ᱫᱚ ᱵᱟᱠᱚ ᱛᱚᱯᱟᱭᱮᱫ ᱠᱚ ᱛᱟᱦᱮᱱᱟ᱾ ᱪᱮᱫᱟᱜ ᱥᱮ ᱩᱱᱠᱩ ᱫᱚ ᱵᱚᱱ ᱵᱟᱰᱟᱭ ᱠᱷᱟᱱ ᱥᱚᱢᱟᱡᱽ ᱨᱮ ᱵᱟᱹᱲᱤᱡ ᱠᱚ ᱠᱟᱹᱢᱤ ᱟᱠᱟᱫ ᱛᱟᱦᱮᱱᱟ, ᱛᱚ ᱚᱱᱟ ᱠᱷᱟᱹᱛᱤᱨ ᱛᱮ ᱩᱱᱠᱩ ᱫᱚ ᱟᱛᱳ ᱨᱮᱱᱟᱝ ᱢᱟᱲᱜᱷᱟᱹᱴᱤ ᱛᱟᱦᱮᱱ ᱠᱟᱱᱟ, ᱚᱸᱰᱮ ᱫᱚ ᱵᱟᱠᱚ ᱛᱚᱯᱟᱭᱮᱫ ᱠᱚ ᱛᱟᱦᱮᱱᱟ᱾ ᱟᱹᱣᱲᱤ ᱵᱤᱨ ᱜᱟᱡᱟᱲ ᱨᱮᱠᱚ ᱛᱚᱯᱟ ᱜᱤᱰᱤ ᱠᱟᱠᱚ ᱠᱟᱱ ᱛᱟᱦᱮᱱᱟ᱾ ᱟᱨ ᱚᱸᱰᱮ ᱜᱮ ᱵᱚᱱ ᱵᱩᱡᱷᱟᱹᱣ ᱫᱟᱲᱮᱭᱟᱜ ᱠᱟᱱ ᱠᱷᱟᱡ, ᱚᱱᱟ ᱛᱚᱯᱟ ᱪᱮᱛᱟᱱ ᱨᱮᱜᱮ ᱤᱫᱨᱤ ᱛᱮ ᱫᱷᱤᱨᱤ ᱫᱚᱠᱚ ᱜᱤᱰᱤᱭᱟᱜ ᱠᱟᱱ ᱛᱟᱦᱮᱱᱟ, ᱵᱚᱞᱮ ᱱᱩᱭ ᱫᱚ ᱵᱟᱹᱲᱤᱡ ᱦᱚᱲᱮ ᱠᱟᱱᱟᱭ ᱢᱮᱱᱛᱮ᱾ ᱚᱱᱠᱟ ᱢᱮᱱ ᱠᱟᱛᱮ ᱚᱸᱰᱮ ᱫᱚ ᱫᱷᱤᱨᱤ ᱫᱚᱠᱚ ᱜᱤᱰᱤᱭᱮᱫ ᱛᱟᱦᱮᱱᱟ᱾ ᱢᱮᱱᱠᱷᱟᱱ ᱡᱟᱦᱟᱸ ᱵᱚᱱ ᱵᱟᱲᱟᱭ ᱠᱷᱟᱱ, ᱯᱩᱨᱵᱚᱡᱽ ᱠᱚᱫᱚ ᱚᱱᱟ ᱛᱚᱯᱟ ᱪᱮᱛᱟᱱ ᱨᱮᱫᱚ ᱦᱤᱡᱩᱜ ᱥᱮᱱᱚᱜ ᱚᱱᱟ ᱫᱷᱤᱨᱤ ᱫᱚ ᱜᱤᱰᱤ ᱜᱤᱰᱤ ᱛᱮᱠᱚ ᱰᱟᱹᱝ ᱠᱮᱫ ᱜᱮ᱾ ᱡᱟᱱᱮ ᱠᱤ ᱩᱱᱠᱩᱣᱟᱜ ᱫᱚ ᱵᱷᱚᱡᱽ ᱵᱷᱟᱸᱰᱟᱱ ᱦᱚᱸ ᱵᱟᱝ ᱦᱩᱭᱩᱜ ᱠᱟᱱ ᱛᱟᱦᱮᱱᱟ᱾ ᱩᱱᱠᱩ ᱫᱚ ᱚᱱᱠᱟ ᱜᱮᱠᱚ ᱵᱤᱱᱟᱹ ᱵᱷᱚᱡᱽ ᱵᱷᱟᱸᱰᱟᱱ ᱛᱮᱜᱮ ᱠᱚ ᱛᱟᱦᱮᱱ ᱠᱟᱱ ᱛᱟᱦᱮᱱᱟ᱾ ᱛᱚ ᱚᱱᱟ ᱛᱮᱜᱮ ᱵᱚᱱ ᱵᱩᱡᱷᱟᱹᱣ ᱫᱟᱲᱮᱭᱟᱜ ᱠᱷᱟᱡ, ᱚᱱᱟ ᱜᱤᱰᱤ ᱫᱷᱤᱨᱤ ᱫᱚ ᱡᱟᱢᱟ ᱟᱠᱟᱱᱟ ᱟᱨ ᱚᱱᱠᱟ ᱨᱮᱜᱮ ᱠᱚ ᱜᱤᱰᱤ ᱡᱟᱢᱟ ᱟᱠᱟᱫᱼᱟ᱾ ᱢᱮᱱᱠᱷᱟᱱ ᱮᱱᱛᱮ ᱨᱮᱦᱚᱸ ᱤᱱᱟᱹᱜ ᱠᱚ ᱜᱚᱡ ᱮᱫ ᱠᱚ ᱛᱟᱦᱮᱱᱟ ᱟᱨ ᱟᱹᱣᱲᱤ ᱵᱤᱨ ᱠᱚᱨᱮ ᱠᱚ ᱛᱚᱯᱟ ᱜᱤᱰᱤ ᱠᱟᱠᱚ ᱠᱟᱱ ᱛᱟᱦᱮᱱᱟ, ᱛᱚ ᱵᱷᱤ ᱵᱚᱱ ᱵᱩᱡᱷᱟᱹᱣ ᱠᱷᱟᱡ ᱟᱵᱚᱨᱮᱱ ᱯᱩᱨᱵᱚᱡᱽ ᱠᱚ ᱞᱟᱹᱭᱟ, ᱮᱱᱦᱚᱸ ᱵᱟᱠᱚ ᱵᱟᱹᱜᱤᱭᱮᱫ ᱠᱟᱱ ᱛᱟᱦᱮᱱᱟ ᱚᱱᱠᱟ ᱵᱟᱹᱲᱤᱡ ᱠᱟᱹᱢᱤ᱾ ᱛᱚ ᱛᱟᱭᱚᱢ ᱛᱮᱠᱚ ᱢᱮᱱ ᱠᱮᱫᱟ, ᱛᱤᱱᱟᱹᱜ ᱵᱚᱱ ᱜᱚᱡ ᱠᱚᱣᱟ? ᱱᱤᱱᱟᱹᱜ ᱵᱚᱱ ᱜᱚᱡ ᱮᱫ ᱠᱚ ᱨᱮᱦᱚᱸ ᱱᱩᱠᱩ ᱵᱟᱠᱚ ᱵᱚᱛᱚᱨᱚᱜ ᱠᱟᱱᱟ ᱥᱮ ᱵᱟᱠᱚ ᱵᱩᱡᱷᱟᱹᱣ ᱫᱟ᱾ ᱮᱱᱦᱚᱸ ᱱᱚᱝᱠᱟ ᱜᱟᱹᱞᱛᱤ ᱥᱮ ᱱᱚᱝᱠᱟ ᱵᱟᱹᱲᱤᱡ ᱠᱚ ᱠᱟᱹᱢᱤᱭᱮᱫ ᱜᱮᱭᱟ᱾ ᱛᱚ ᱩᱱ ᱠᱷᱚᱱ ᱜᱮᱠᱚ ᱵᱟᱫ ᱨᱮᱠᱚ ᱢᱮᱱ ᱠᱮᱫᱟ, ᱱᱤᱛᱚᱜ ᱫᱚ ᱜᱚᱡ ᱟᱨ ᱵᱟᱵᱚᱱ ᱜᱚᱡ ᱠᱚ, ᱱᱩᱠᱩ ᱫᱚ ᱱᱚᱝᱠᱟ ᱠᱟᱹᱢᱤ ᱵᱟᱠᱚ ᱵᱟᱹᱜᱤᱭᱟ᱾ ᱛᱚ ᱩᱱ ᱠᱷᱚᱱ ᱜᱮ ᱜᱚᱜᱚᱡ ᱫᱚᱠᱚ ᱵᱟᱹᱜᱤ ᱠᱮᱫᱟ ᱟᱨ ᱠᱟᱨᱟᱢ ᱥᱟᱠᱟᱢ ᱠᱚ ᱮᱦᱚᱵ ᱠᱮᱫᱟ᱾ ᱛᱚ ᱟᱵᱚ ᱵᱚᱱ ᱵᱩᱡᱷᱟᱹᱣ ᱠᱮᱫᱟ ᱛᱮᱦᱮᱧ ᱱᱚᱣᱟ ᱜᱤᱰᱤ ᱫᱷᱤᱨᱤ ᱫᱚ ᱪᱮᱫᱟᱜ ᱠᱚ ᱢᱮᱛᱟᱜ ᱠᱟᱱᱟ ᱟᱨ ᱪᱮᱫ ᱞᱟᱹᱜᱤᱫ ᱠᱚ ᱜᱤᱰᱤ ᱫᱷᱤᱨᱤ ᱠᱚ ᱡᱟᱢᱟᱭᱮᱫ ᱠᱟᱱᱟ ᱟᱨ ᱥᱮ ᱜᱤᱰᱤ ᱫᱷᱤᱨᱤ ᱠᱚ ᱰᱟᱹᱝ ᱮᱫ ᱠᱟᱱᱟ᱾ ᱟᱵᱚ ᱵᱮᱥ ᱞᱮᱠᱟ ᱛᱮᱜᱮ ᱵᱚᱱ ᱵᱩᱡᱷᱟᱹᱣ ᱧᱟᱢ ᱠᱮᱫᱟ᱾ ᱟᱨ ᱟᱯᱮ ᱪᱮᱫ ᱞᱮᱠᱟ ᱯᱮ ᱵᱟᱰᱟᱭ ᱛᱟᱵᱚᱱᱟ, ᱟᱯᱮ ᱦᱚᱸᱯᱮ ᱞᱟᱹᱭ ᱫᱟᱲᱮ ᱛᱟᱵᱚᱱᱟ, ᱢᱮᱱᱠᱷᱟᱱ ᱤᱧ ᱫᱚ ᱱᱚᱝᱠᱟ ᱜᱤᱧ ᱵᱟᱰᱟᱭᱟ, ᱚᱱᱟᱛᱮ ᱱᱚᱝᱠᱟᱧ ᱞᱟᱹᱭ ᱠᱮᱫ ᱛᱟᱵᱚᱱᱟ᱾ ᱟᱨ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱡᱩᱫᱤ ᱟᱯᱮ ᱱᱚᱣᱟ ᱵᱷᱤᱰᱤᱭᱳ ᱯᱮ ᱠᱩᱥᱤᱭ ᱛᱟᱵᱚᱱᱟ, ᱛᱚᱵᱮ ᱠᱷᱟᱡ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱠᱚᱢᱮᱱᱴ ᱛᱟᱵᱚᱱ ᱯᱮ᱾ ᱟᱨ ᱡᱩᱫᱤ ᱱᱚᱣᱟ ᱪᱮᱱᱮᱞ ᱨᱮᱯᱮ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱛᱟᱵᱚᱱ ᱯᱮ᱾ ᱢᱟ ᱱᱤᱛᱚᱜ ᱫᱚ ᱡᱚᱛᱚ ᱠᱚᱜᱮ ᱢᱩᱪᱟᱹᱫ ᱡᱚᱦᱟᱨ᱾